ᱫᱤᱥᱚᱢ ᱯᱮᱲᱟ ᱠᱚ ᱡᱚᱦᱟᱨ᱾ ᱟᱹᱞᱤᱧ ᱜᱮ ᱢᱟᱹᱱ ᱥᱩᱨᱟᱹᱭ ᱦᱟᱸᱥᱫᱟ᱾ ᱛᱮᱦᱮᱧ ᱟᱨ ᱢᱤᱫᱴᱟᱝ ᱱᱟᱣᱟ ᱥᱟᱛᱟᱢ ᱟᱹᱜᱩ ᱠᱟᱛᱮ ᱞᱤᱧ ᱦᱮᱡ ᱟᱠᱟᱱᱟ᱾ ᱚᱱᱟ ᱫᱚ ᱥᱤᱧ ᱪᱟᱸᱫᱚ ᱴᱤᱠᱟᱹ ᱥᱤᱸᱫᱩᱨ᱾ ᱡᱮᱢᱚᱱ ᱢᱚᱞᱚᱝ ᱨᱮ ᱠᱩᱲᱤ ᱠᱚ ᱴᱤᱠᱟᱹ ᱥᱤᱸᱫᱩᱨ ᱠᱚ ᱦᱚᱨᱚᱜᱮᱜᱼᱟ, ᱚᱱᱟ ᱫᱚ ᱥᱤᱧ ᱪᱟᱸᱫᱚᱣᱟᱜ ᱥᱚᱱᱛᱷᱚᱠ ᱠᱟᱱᱟ᱾ ᱚᱱᱟ ᱫᱚ ᱫᱷᱚᱨᱚᱢᱟᱜ ᱜᱮ ᱢᱤᱫᱴᱟᱝ ᱥᱤᱧ ᱪᱟᱸᱫᱚ ᱨᱩᱯ ᱛᱮ ᱚᱸᱰᱮ ᱦᱚᱨᱦᱚ ᱠᱟᱛᱮ ᱛᱟᱦᱮᱱ ᱠᱟᱱᱟᱭ ᱢᱤᱫᱴᱟᱝ ᱵᱟᱹᱦᱩ ᱠᱩᱲᱤ ᱠᱮ᱾ ᱚᱱᱟ ᱞᱮᱠᱟᱛᱮ ᱱᱮᱛᱟᱨ ᱢᱟ ᱟᱵᱚ ᱦᱚᱸ ᱵᱷᱟᱸᱰᱟᱱ ᱠᱩᱸᱰᱟᱹᱱ ᱠᱚᱢᱟ ᱵᱚᱱ ᱵᱤᱞᱚᱢ ᱤᱫᱤᱭᱮᱫᱼᱟ, ᱮᱱᱠᱷᱟᱱ ᱫᱷᱚᱨᱚᱢ ᱫᱚ ᱚᱸᱰᱮ ᱫᱚ ᱵᱟᱵᱚᱱ ᱫᱚᱦᱚᱭᱮ ᱠᱟᱱᱟ, ᱠᱷᱟᱹᱞᱤ ᱜᱚᱨᱟᱢ ᱜᱮ ᱛᱟᱦᱮᱱ ᱠᱟᱱᱟ᱾ ᱢᱮᱲᱦᱮᱫ ᱥᱟᱠᱚᱢ ᱞᱮᱠᱟᱛᱮ ᱞᱮᱸᱜᱟ ᱛᱤ ᱨᱮ᱾ ᱛᱚ ᱫᱷᱚᱨᱚᱢ ᱦᱚᱸ ᱞᱟᱜᱮ ᱜᱮ ᱡᱩᱫᱤ ᱦᱚᱨᱦᱚ ᱠᱟᱵᱚᱱᱟᱭ, ᱮᱱᱠᱷᱟᱱ ᱠᱩᱲᱤ ᱠᱚ ᱚᱱᱠᱟ ᱪᱮ ᱵᱟᱹᱦᱩ ᱵᱤᱴᱤ ᱠᱚ ᱚᱱᱠᱟ ᱤᱡᱽᱡᱚᱛ ᱢᱚᱦᱚᱛ ᱠᱚ ᱚᱱᱠᱟ ᱵᱟᱠᱚ ᱟᱹᱠᱷᱨᱤᱧᱟ᱾ ᱟᱫᱚ ᱚᱱᱟ ᱠᱚᱢᱟ ᱟᱵᱚ ᱛᱮᱜᱮ ᱵᱚᱱ ᱦᱤᱲᱤᱧᱮᱜᱼᱟ ᱥᱟᱶᱛᱟ ᱨᱮ᱾ ᱞᱟᱜᱮ ᱛᱮ ᱵᱷᱟᱸᱰᱟᱱ ᱠᱩᱸᱰᱟᱹᱱ ᱠᱚᱦᱚᱸ ᱵᱟᱵᱚᱱ ᱵᱷᱟᱸᱰᱟᱱ ᱠᱩᱸᱰᱟᱹᱱᱚᱜ ᱠᱟᱱᱟ᱾ ᱚᱱᱟ ᱠᱚᱜᱮ ᱦᱩᱱᱟᱹᱝ ᱛᱤᱱᱟᱹᱜ ᱞᱟᱜᱮ ᱵᱚᱱ ᱵᱷᱟᱸᱰᱟᱱ ᱠᱩᱸᱰᱟᱹᱱ ᱫᱟᱲᱮᱭᱟᱜᱼᱟ, ᱩᱱᱟᱹᱜ ᱜᱮ ᱵᱮᱥᱟ᱾ ᱟᱫᱚᱢ ᱠᱚᱢᱟ 12 ᱫᱤᱱ ᱨᱮᱦᱚᱸ ᱥᱟᱱᱛᱟᱲ ᱠᱚᱠᱚ ᱵᱷᱟᱸᱰᱟᱱ ᱠᱩᱸᱰᱟᱹᱱᱚᱜ ᱠᱟᱱᱟ᱾ ᱩᱱᱠᱩ ᱫᱚ ᱚᱱᱟ ᱡᱚᱥ ᱫᱚᱦᱚ ᱠᱟᱛᱮ ᱜᱮ, ᱡᱮᱢᱛᱮ ᱫᱷᱚᱨᱚᱢ ᱫᱟᱲᱮ ᱧᱟᱢᱚᱜ ᱢᱟ, ᱢᱟᱨᱟᱝ ᱵᱩᱨᱩ ᱫᱟᱲᱮ ᱧᱟᱢᱚᱜ ᱢᱟ, ᱫᱷᱚᱨᱚᱢ ᱜᱮ ᱢᱟᱨᱟᱝ ᱵᱩᱨᱩ ᱜᱮ ᱫᱷᱚᱨᱚᱢ, ᱡᱟᱦᱮᱨ ᱟᱭᱳ ᱜᱮ ᱜᱚᱨᱟᱢ᱾ ᱟᱨ ᱢᱟ ᱵᱚᱸᱜᱟ ᱠᱚ ᱢᱮᱱᱟᱜ ᱠᱚᱜᱮᱭᱟ, ᱢᱚᱬᱮ ᱠᱚ ᱛᱩᱨᱩᱭ ᱠᱚ᱾ ᱟᱫᱚ ᱚᱱᱟ ᱠᱚᱜᱮ ᱵᱮᱥ ᱞᱮᱠᱟᱛᱮᱵᱚᱱ ᱵᱟᱲᱟᱭ ᱞᱮᱠᱷᱟᱱ ᱫᱷᱚᱨᱚᱢ ᱠᱟᱛᱷᱟ ᱠᱚ, ᱮᱱᱠᱷᱟᱱ ᱫᱚ ᱟᱵᱚ ᱛᱮᱜᱮ ᱫᱩᱜ ᱫᱚᱦᱚ ᱦᱚᱨ ᱠᱚ ᱵᱷᱟᱹᱜᱤ ᱥᱟᱺᱦᱤᱡ ᱵᱚᱱ ᱠᱮᱴᱮᱡ ᱫᱟᱲᱮᱭᱟᱜᱼᱟ᱾ ᱟᱨ ᱡᱟᱦᱟᱸ ᱞᱮᱠᱟ ᱟᱵᱚ ᱵᱟᱹᱲᱤᱡ ᱵᱚᱸᱜᱟ ᱠᱚ ᱢᱮᱱᱟᱜ ᱠᱚᱣᱟ, ᱧᱚᱧᱚ ᱵᱚᱸᱜᱟ, ᱠᱩᱫᱽᱨᱟᱹ ᱵᱚᱸᱜᱟ ᱠᱷᱚᱱ ᱵᱚᱱ ᱫᱩᱜ ᱫᱚᱦᱚ ᱫᱟᱲᱮᱭᱟᱜᱼᱟ᱾ ᱚᱱᱟ ᱛᱮᱜᱮ ᱯᱚᱱᱰᱤᱛ ᱨᱚᱜᱷᱩᱱᱟᱛᱷ ᱢᱩᱨᱢᱩ ᱫᱚᱭ ᱢᱮᱱ ᱟᱠᱟᱫᱼᱟ, ᱯᱟᱯ ᱢᱟᱱᱮ ᱯᱚᱛᱜᱟ ᱫᱷᱤᱨᱤ, ᱰᱟᱹᱱ ᱵᱷᱩᱛ ᱠᱚ ᱢᱟᱹᱴᱩᱡ ᱥᱟᱹᱨᱤ, ᱫᱷᱚᱨᱚᱢ ᱢᱟᱱᱮ ᱡᱤᱣᱤᱫ ᱫᱷᱤᱨᱤ, ᱪᱮᱫ ᱛᱮᱦᱚᱸ ᱵᱟᱭ ᱥᱮᱴᱮᱡᱚᱜ ᱥᱟᱹᱨᱤ᱾ ᱢᱟ ᱛᱚᱵᱮ ᱟᱨᱦᱚᱸ ᱢᱩᱪᱟᱹᱫ ᱨᱮ ᱡᱚᱦᱟᱨ᱾